ᱥᱟᱱᱛᱟᱞᱤ ᱱᱮᱴ ᱥᱮᱴ ᱤᱭᱩᱴᱩᱵᱽ ᱯᱟᱴ ᱪᱮᱱᱮᱞ ᱠᱷᱚᱱ ᱥᱟᱱᱟᱢ ᱜᱟᱛᱮ ᱠᱚ ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢ᱾ ᱛᱮᱦᱮᱧᱟᱜ ᱜᱟᱞᱢᱟᱨᱟᱣ ᱨᱮᱱᱟᱜ ᱥᱟᱛᱟᱢ ᱫᱚ ᱦᱩᱭᱩᱜ ᱠᱟᱱᱟ ᱥᱟᱱᱛᱟᱞᱤ ᱢᱤᱫᱴᱟᱝ ᱥᱮᱴ ᱯᱮᱯᱟᱨ ᱯᱨᱤᱵᱷᱤᱭᱟᱥ ᱤᱭᱟᱨ ᱨᱮᱱᱟᱜ᱾ ᱚᱱᱟ ᱯᱨᱤᱵᱷᱤᱭᱟᱥ ᱤᱭᱟᱨ ᱨᱮᱱᱟᱜ ᱠᱚᱥᱪᱮᱱ ᱯᱮᱯᱟᱨ ᱜᱮᱵᱚᱱ ᱧᱮᱞᱟ ᱮᱵᱚᱝ ᱜᱟᱞᱢᱟᱨᱟᱣ ᱟᱵᱚᱱ᱾ ᱪᱚᱞᱚ ᱛᱚᱵᱮ ᱚᱱᱟ ᱠᱚᱥᱪᱮᱱ ᱯᱮᱯᱟᱨ ᱱᱚᱰᱮ ᱯᱮ ᱧᱮᱞ ᱧᱟᱢ ᱮᱫᱟ, ᱥᱟᱱᱛᱟᱞᱤ ᱯᱟᱨᱴ 2 ᱠᱟᱱᱟ᱾ ᱱᱮᱛᱟᱨ ᱡᱟᱦᱟᱸ ᱫᱚ ᱦᱩᱭᱩᱜ ᱠᱟᱱᱟ ᱡᱮ ᱡᱮᱱᱟᱨᱮᱞ ᱯᱮᱯᱟᱨ ᱢᱤᱫᱴᱟᱝ ᱯᱟᱨᱴ 1 ᱟᱨ ᱥᱟᱵᱡᱮᱠᱴ ᱯᱮᱯᱟᱨ ᱦᱩᱭᱩᱜ ᱠᱟᱱᱟ ᱯᱟᱨᱴ 2᱾ ᱱᱚᱣᱟ ᱨᱮ ᱡᱮᱱᱟᱨᱮᱞ ᱯᱮᱯᱟᱨ ᱨᱮ 50ᱴᱤ ᱛᱟᱦᱮᱱ ᱠᱟᱱᱟ, ᱱᱚᱣᱟ ᱨᱮᱫᱚ 100ᱴᱤ ᱛᱟᱦᱮᱱ ᱠᱟᱱᱟ ᱠᱩᱠᱞᱤ᱾ ᱚᱱᱟ ᱠᱩᱠᱞᱤ ᱠᱚᱵᱚᱱ ᱧᱮᱞ ᱞᱟᱹᱜᱤᱫ ᱥᱟᱱᱛᱟᱞᱤ ᱯᱮᱯᱟᱨ ᱯᱟᱨᱴ 2 ᱫᱚ ᱚᱱᱟ ᱯᱮᱯᱟᱨ ᱵᱚᱱ ᱧᱮᱞ ᱞᱟᱹᱜᱤᱫ᱾ ᱪᱚᱞᱚ ᱛᱟᱦᱚᱞᱮ ᱠᱩᱠᱞᱤ ᱠᱚ᱾ ᱯᱳᱭᱞᱳ ᱠᱩᱠᱞᱤ ᱡᱟᱦᱟᱸ ᱢᱮᱱᱟᱜ ᱟᱠᱟᱫᱟ, ᱯᱳᱭᱞᱳ ᱠᱩᱠᱞᱤ ᱱᱚᱰᱮ ᱪᱮᱫ ᱢᱮᱱᱟᱜ ᱟᱠᱟᱫᱟ, ᱡᱮ ᱱᱚᱰᱮ ᱧᱮᱞᱚᱜ ᱠᱟᱱᱟ ᱡᱮ ᱵᱟᱨᱭᱟ ᱵᱷᱟᱨᱥᱮᱱ ᱛᱮ ᱢᱮᱱᱟᱜ ᱟᱠᱟᱫᱟ, ᱵᱟᱝᱞᱟ ᱵᱷᱟᱨᱥᱮᱱ ᱛᱮ ᱟᱨ ᱚᱞᱪᱤᱠᱤ ᱵᱷᱟᱨᱥᱮᱱ ᱛᱮ᱾ ᱛᱚ ᱡᱟᱦᱟᱸᱴᱟᱜ ᱵᱷᱟᱨᱥᱮᱱ ᱛᱮᱜᱮ ᱯᱮ ᱯᱟᱲᱦᱟᱜᱼᱟ, ᱚᱱᱟᱴᱟᱜ ᱵᱷᱟᱨᱥᱮᱱ ᱛᱮᱜᱮ ᱯᱟᱲᱦᱟᱣ ᱠᱟᱛᱮ ᱛᱮᱞᱟ ᱫᱚᱯᱮ ᱮᱢ ᱫᱟᱲᱮᱭᱟᱜᱼᱟ᱾ ᱦᱮᱸ, ᱡᱟᱹᱥᱛᱤ ᱠᱟᱭᱛᱮ ᱞᱟᱹᱭ ᱜᱟᱱᱚᱜᱼᱟ ᱡᱮ ᱥᱟᱱᱛᱟᱲᱤ ᱚᱞᱪᱤᱠᱤ ᱜᱮ ᱵᱮᱥᱤ ᱜᱩᱨᱩᱛᱛᱚ ᱮᱢ ᱞᱟᱹᱠᱛᱤ ᱢᱮᱱᱟᱜ ᱟᱠᱟᱫᱟ᱾ ᱪᱮᱫᱟᱜ ᱥᱮ ᱵᱟᱝᱢᱟ ᱡᱟᱦᱟᱸ ᱵᱟᱝᱞᱟ ᱛᱮ ᱚᱞ ᱛᱟᱦᱮᱱᱟ ᱚᱱᱟ ᱠᱚᱫᱚ ᱩᱪᱪᱟᱨᱚᱱ ᱨᱮ ᱠᱟᱹᱴᱤᱡ ᱦᱮᱨᱯᱷᱮᱨ ᱛᱟᱦᱮᱸ ᱫᱟᱲᱮᱭᱟᱜᱼᱟ᱾ ᱚᱱᱟ ᱞᱮᱠᱟᱛᱮ ᱱᱚᱰᱮ ᱵᱚᱱ ᱧᱮᱞ ᱞᱮᱜᱮ ᱪᱚᱞᱚ, ᱟᱹᱨᱤᱪᱟᱹᱞᱤ ᱫᱚ ᱢᱟᱱᱣᱟ ᱠᱚᱣᱟᱜ ᱥᱟᱫᱷᱚᱱ ᱠᱟᱱᱟ, ᱡᱟᱦᱟᱸ ᱥᱟᱫᱷᱚᱱ ᱦᱚᱛᱮᱛᱮ ᱟᱨ ᱵᱟᱝ ᱡᱟᱦᱟᱸ ᱛᱟᱞᱟᱛᱮ ᱩᱱᱤ ᱫᱚ ᱱᱤᱡᱮᱨᱟᱜ ᱥᱟᱱᱟᱢ ᱞᱟᱹᱠᱛᱤᱭᱟᱜ ᱠᱚᱭ ᱢᱮᱴᱟᱣ ᱮᱫᱟ᱾ ᱱᱚᱣᱟ ᱫᱚ ᱢᱮᱱ ᱟᱠᱟᱫᱟᱭ ᱴᱟᱭᱞᱚᱨ, ᱢᱮᱱᱳᱞᱚᱥᱠᱤ, ᱠᱨᱳᱵᱟᱨ ᱟᱨ ᱢᱮᱠᱥ ᱢᱩᱞᱟᱨ᱾ ᱡᱮᱦᱮᱛᱩ ᱚᱱᱟ ᱠᱚ ᱢᱩᱫᱽᱨᱮ ᱱᱚᱰᱮ ᱦᱚᱸ ᱱᱚᱝᱠᱟ ᱜᱮ ᱢᱮᱱᱟᱜ ᱟᱠᱟᱫᱟ, ᱢᱮᱠᱥ ᱢᱩᱞᱟᱨ, ᱠᱨᱳᱵᱟᱨ ᱟᱨ ᱢᱮᱠᱥ ᱢᱩᱞᱟᱨ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱚᱯᱥᱮᱱ ᱰᱤ ᱨᱮᱱᱟᱜ ᱥᱚᱦᱤ ᱞᱟᱹᱱᱟᱹᱭ ᱠᱟᱱᱟ, ᱚᱯᱥᱮᱱ ᱵᱤ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ, ᱱᱚᱰᱮ ᱢᱮᱱᱟᱜ ᱟᱠᱟᱫᱟ ᱠᱩᱠᱞᱤ ᱨᱮᱱᱟᱜ 2 ᱱᱟᱢᱵᱟᱨ ᱨᱮ ᱡᱮ ᱥᱟᱶᱛᱟ ᱫᱚ ᱦᱚᱲ ᱠᱚᱣᱟᱜ ᱱᱚᱝᱠᱟᱱ ᱜᱟᱫᱮᱞ ᱨᱮᱱᱟᱜ ᱢᱩᱴᱷᱟᱹᱱ ᱨᱮ ᱞᱟᱹᱭ ᱟᱠᱟᱫ ᱠᱚ, ᱡᱟᱦᱟᱸ ᱨᱮ ᱢᱤᱫ ᱜᱚᱲᱚ ᱜᱚᱯᱚᱲᱚ ᱡᱤᱭᱚᱱ ᱢᱮᱱᱟᱜᱼᱟ᱾ ᱱᱚᱣᱟ ᱫᱚ ᱠᱟᱛᱷᱟ ᱫᱚᱭ ᱢᱮᱱ ᱟᱠᱟᱫᱟᱭ ᱵᱨᱩᱥᱴᱟᱨᱢᱟᱨᱠ, ᱠᱩᱞᱮ, ᱜᱨᱤᱱᱵᱟᱠᱥ ᱟᱨ ᱜᱞᱤᱱ᱾ ᱱᱚᱰᱮ ᱞᱮᱠᱟᱛᱮ ᱱᱚᱰᱮ ᱦᱚᱸᱯᱮ ᱧᱮᱞ ᱧᱟᱢ ᱮᱫᱟ ᱡᱟᱦᱟᱸ ᱱᱚᱣᱟ ᱜᱮ ᱢᱮᱱ ᱟᱠᱟᱱᱟ ᱡᱮ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱱᱟᱴᱟᱜ ᱡᱟᱦᱟᱸ ᱫᱟᱜᱽ ᱢᱮᱱᱟᱜ ᱟᱠᱟᱫᱟ, ᱟᱨ ᱚᱯᱥᱮᱱ ᱮ ᱨᱮᱱᱟᱜ ᱥᱚᱦᱤ ᱞᱟᱹᱱᱟᱹᱭ ᱦᱩᱭᱩᱜ ᱠᱟᱱᱟ ᱵᱨᱩᱥᱴᱟᱨᱢᱟᱨᱠ᱾ ᱵᱨᱩᱥᱴᱟᱨᱢᱟᱨᱠ ᱱᱚᱣᱟ ᱠᱟᱛᱷᱟ ᱫᱚᱭ ᱢᱮᱱ ᱟᱠᱟᱫᱟ᱾ ᱞᱮᱠᱟᱛᱮ 3 ᱱᱟᱢᱵᱟᱨ ᱡᱟᱦᱟᱸ ᱢᱮᱱᱟᱜ ᱟᱠᱟᱫᱟ ᱡᱮ ᱰᱤᱥᱠᱨᱤᱯᱴᱤᱵᱷ ᱮᱛᱷᱱᱳᱞᱚᱡᱤ ᱚᱯᱷ ᱵᱮᱝᱜᱚᱞ ᱯᱩᱛᱷᱤ ᱫᱚ ᱚᱞ ᱟᱠᱟᱫᱟᱭ ᱠᱚᱢᱤᱞ ᱠᱮᱨᱟᱯ ᱵᱩᱞᱠᱮ ᱟᱨ ᱨᱳᱡᱮᱱᱞᱮᱱᱰ, ᱥᱤ ᱡᱮ ᱯᱷᱤᱞᱤᱯᱥ ᱟᱨ ᱰᱤ ᱤ ᱴᱤ ᱰᱟᱞᱴᱚᱱ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱰᱤ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱠᱩᱠᱞᱤ ᱱᱟᱢᱵᱟᱨ 4 ᱨᱮ ᱢᱮᱱᱟᱜ ᱟᱠᱟᱫᱟ ᱡᱮ ᱦᱤᱱᱫᱤ ᱥᱟᱶᱦᱮᱫ ᱨᱮᱱ ᱠᱟᱢᱟᱭᱟᱱᱤ ᱚᱱᱚᱬᱦᱮ ᱯᱩᱛᱷᱤ ᱫᱚ ᱚᱠᱚᱭᱮ ᱚᱞ ᱟᱠᱟᱫᱟ? ᱨᱟᱢᱫᱷᱟᱨᱤ ᱥᱤᱝ, ᱥᱩᱨᱡᱚᱠᱟᱱᱛᱚ ᱛᱨᱤᱯᱟᱴᱷᱤ, ᱢᱚᱦᱟᱫᱮᱵ ᱵᱨᱟᱦᱢᱟ ᱟᱨ ᱡᱚᱭᱥᱚᱝᱠᱚᱨ ᱯᱨᱚᱥᱟᱫᱽ᱾ ᱱᱚᱰᱮ ᱵᱟᱝᱞᱟ ᱛᱮᱦᱚᱸ ᱱᱚᱰᱮ ᱢᱮᱱᱟᱜ ᱟᱠᱟᱫᱟ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱯᱥᱮᱱ ᱱᱟᱢᱵᱟᱨ ᱰᱤ ᱨᱮᱱᱟᱜ ᱱᱚᱣᱟ ᱫᱚ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱡᱟᱦᱟᱸ ᱠᱩᱠᱞᱤ ᱵᱚᱱ ᱱᱚᱰᱮ ᱵᱚᱱ ᱧᱮᱞ ᱮᱫᱟ ᱡᱮ ᱪᱮᱫ ᱢᱮᱱᱟᱜ ᱟᱠᱟᱫᱟ ᱡᱮ ᱦᱚᱥᱛᱤᱱᱟᱯᱩᱨ ᱨᱮᱱ ᱢᱚᱦᱟᱨᱟᱡᱟ ᱫᱷᱨᱤᱥᱴᱚ ᱫᱚ ᱚᱠᱚᱭ ᱨᱮᱱ ᱜᱤᱫᱽᱨᱟᱹᱭ ᱛᱟᱦᱮᱸ ᱠᱟᱱᱟ? ᱱᱚᱣᱟ ᱫᱚ ᱥᱚᱝᱥᱠᱨᱤᱛ ᱥᱟᱦᱤᱛᱛᱚ ᱠᱷᱚᱱᱟᱜ ᱦᱮᱡ ᱟᱠᱟᱱᱟ ᱱᱚᱣᱟ ᱠᱩᱠᱞᱤ ᱫᱚ᱾ ᱚᱱᱟ ᱞᱮᱠᱟᱛᱮ ᱱᱚᱣᱟ ᱨᱮᱱᱟᱜ ᱡᱟᱦᱟᱸ ᱠᱩᱠᱞᱤ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱢᱵᱤᱠᱟ, ᱚᱢᱵᱤᱠᱟ ᱨᱮᱱ ᱜᱤᱫᱽᱨᱟᱹᱭ ᱛᱟᱦᱮᱸ ᱠᱟᱱᱟ᱾ ᱤᱱᱟᱹ ᱯᱚᱨᱮ ᱠᱩᱠᱞᱤ ᱡᱟᱦᱟᱸ ᱢᱮᱱᱟᱜ ᱟᱠᱟᱫᱟ 6 ᱱᱚᱢᱵᱟᱨ ᱨᱮ, ᱡᱩᱫᱤ ᱵᱟᱝᱞᱟ ᱛᱮᱜᱮ ᱵᱚᱱ ᱯᱟᱲᱦᱟᱣᱟ ᱥᱮ ᱵᱟᱝᱞᱟ ᱥᱟᱶᱦᱮᱫ ᱨᱮ ᱚᱨᱚᱱᱱᱚ ᱵᱳᱭ ᱫᱚ ᱚᱠᱚᱭᱮ ᱚᱞ ᱟᱠᱟᱫᱟ? ᱵᱤᱵᱷᱩᱛᱤᱵᱷᱩᱥᱚᱱ ᱵᱚᱱᱫᱳᱯᱟᱫᱽᱫᱷᱟᱭ, ᱢᱟᱭᱠᱮᱞ ᱢᱚᱫᱷᱩᱥᱩᱫᱚᱱ ᱫᱚᱛᱛᱚ, ᱛᱟᱨᱟᱥᱚᱝᱠᱚᱨ ᱵᱚᱱᱫᱳᱯᱟᱫᱽᱫᱷᱟᱭ, ᱤᱥᱥᱚᱨ ᱪᱚᱱᱫᱨᱚ ᱜᱩᱯᱛᱚ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱥᱤ, ᱛᱟᱨᱟᱥᱚᱝᱠᱚᱨ ᱵᱚᱱᱫᱳᱯᱟᱫᱽᱫᱷᱟᱭ᱾ ᱱᱚᱰᱮ ᱢᱮᱱᱟᱜ ᱟᱠᱟᱫᱟ ᱴᱷᱤᱠ ᱠᱟᱛᱮ, ᱛᱟᱨᱟᱥᱚᱝᱠᱚᱨ ᱵᱚᱱᱫᱳᱯᱟᱫᱽᱫᱷᱟᱭ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱞᱮᱠᱟᱛᱮ ᱢᱮᱱᱟᱜ ᱟᱠᱟᱫᱟ 7 ᱨᱮ, ᱵᱟᱝᱞᱟ ᱵᱷᱟᱥᱟ ᱨᱮᱱᱟᱜ ᱵᱮᱱᱟᱣ ᱫᱚ ᱚᱠᱟ ᱵᱷᱟᱥᱟ ᱠᱷᱚᱱ ᱦᱩᱭ ᱟᱠᱟᱱᱟ? ᱢᱟᱜᱽᱫᱷᱤ, ᱥᱳᱨᱥᱮᱱᱤ, ᱚᱥᱴᱨᱤᱠ, ᱦᱤᱱᱫᱤ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱢᱟᱜᱽᱫᱷᱤ᱾ ᱚᱯᱥᱮᱱ ᱮ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱞᱮᱠᱟᱛᱮ ᱠᱩᱠᱞᱤ ᱱᱟᱢᱵᱟᱨ 8 ᱨᱮᱵᱚᱱ ᱧᱮᱞᱟ, ᱥᱚᱝᱥᱠᱨᱤᱛ ᱥᱟᱦᱤᱛᱛᱚ ᱨᱮᱱᱟᱜ ᱵᱨᱟᱦᱢᱚᱱ ᱯᱩᱛᱷᱤ ᱫᱚ ᱪᱮᱫ ᱵᱤᱫᱷᱤ ᱵᱟᱵᱚᱛ ᱚᱞ ᱟᱠᱟᱱᱟ? ᱢᱟᱱᱛᱟᱨ ᱵᱤᱫᱷᱤ, ᱠᱚᱨᱢᱚᱠᱟᱱᱰᱚ, ᱡᱚᱜᱽᱜᱚ ᱵᱤᱫᱷᱤ ᱟᱨ ᱚᱨᱚᱱᱱᱚ ᱵᱤᱫᱷᱤ ᱤᱫᱤ ᱠᱟᱛᱮᱫ ᱚᱞ ᱟᱠᱟᱱᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱥᱤ ᱨᱮᱱᱟᱜ ᱡᱚᱜᱽᱜᱚ ᱵᱤᱫᱷᱤ ᱤᱫᱤ ᱠᱟᱛᱮᱫ ᱚᱞ ᱟᱠᱟᱱᱟ᱾ ᱥᱚᱝᱥᱠᱨᱤᱛ ᱥᱟᱦᱤᱛᱛᱚ ᱨᱮᱱᱟᱜ ᱵᱨᱟᱦᱢᱚᱱ ᱯᱩᱛᱷᱤ ᱨᱮᱫᱚ ᱡᱚᱜᱽᱜᱚ ᱵᱤᱫᱷᱤ ᱵᱟᱵᱚᱛ ᱛᱮ ᱚᱞ ᱟᱠᱟᱱᱟ᱾ ᱥᱤ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱦᱩᱭᱩᱜ ᱠᱟᱱᱟ 9 ᱨᱮᱱᱟᱜ ᱥᱮᱨᱣᱟ ᱟᱹᱫᱤᱵᱟᱹᱥᱤ ᱫᱚ ᱚᱠᱟ ᱯᱚᱱᱚᱛ ᱨᱮᱱ ᱟᱹᱫᱤᱵᱟᱹᱥᱤ ᱞᱮᱠᱷᱟ ᱨᱮ ᱢᱮᱱᱟᱜ ᱠᱚᱣᱟ? ᱡᱷᱟᱲᱠᱷᱚᱸᱰ, ᱨᱟᱡᱚᱥᱛᱷᱟᱱ, ᱵᱤᱦᱟᱨ, ᱩᱲᱤᱥᱥᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱷᱟᱲᱠᱷᱚᱸᱰ ᱨᱮ ᱥᱮᱨᱣᱟ ᱟᱹᱫᱤᱵᱟᱹᱥᱤ ᱠᱚᱫᱚ ᱟᱹᱫᱤᱵᱟᱹᱥᱤ ᱞᱮᱠᱷᱟ ᱨᱮ ᱢᱮᱱᱟᱜ ᱟᱠᱟᱫ ᱠᱚᱣᱟ᱾ ᱤᱱᱟᱹ ᱞᱮᱠᱟᱛᱮ ᱠᱩᱠᱞᱤ ᱱᱟᱢᱵᱟᱨ 10 ᱨᱮᱵᱚᱱ ᱧᱮᱞᱟ ᱥᱮ 10 ᱨᱮ, ᱚᱱᱚᱬᱦᱮ ᱫᱚ ᱢᱩᱞᱚᱛᱚ ᱡᱤᱭᱚᱱ ᱨᱮᱱᱟᱜ ᱚᱠᱛᱟ ᱠᱟᱱᱟ᱾ ᱱᱚᱣᱟ ᱠᱟᱛᱷᱟ ᱫᱚᱭ ᱢᱮᱱ ᱟᱠᱟᱫᱟᱭ ᱟᱨᱚᱥᱴ ᱡᱟᱱᱥᱚᱱ, ᱢᱮᱛᱷᱩ ᱟᱨᱱᱚᱞᱰ, ᱡᱚᱜᱚᱱᱱᱟᱛᱷ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ C ᱨᱮᱱᱟᱜ ᱢᱮᱛᱷᱩ ᱟᱨᱱᱚᱞᱰ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱠᱩᱠᱞᱤ ᱱᱟᱢᱵᱟᱨ ᱵᱚᱱ ᱧᱮᱞᱟ 11 ᱨᱮ, ᱞᱟᱛᱟᱨ ᱨᱮ ᱚᱞ ᱟᱠᱟᱱ ᱛᱷᱟᱹᱯᱤᱛ ᱟᱨ ᱚᱡᱮ ᱨᱮᱭᱟᱜ ᱚᱠᱟ ᱜᱟᱫᱮᱞ ᱵᱟᱹᱲᱛᱤ ᱥᱚᱦᱤᱭᱟ? ᱛᱷᱟᱹᱯᱤᱛ A ᱨᱮ ᱢᱮᱱᱟᱜ ᱟᱠᱟᱫᱟ ᱥᱟᱱᱛᱟᱲ ᱟᱨ ᱳᱨᱟᱣ ᱵᱷᱮᱱᱮᱜᱟᱨ ᱢᱮᱱᱟᱜᱼᱟ, ᱚᱡᱮ ᱪᱮᱫᱟᱜ ᱥᱮ ᱵᱟᱱᱟᱨ ᱯᱟᱹᱨᱤᱥ ᱵᱷᱮᱜᱟᱨ ᱜᱮᱭᱟ᱾ ᱱᱚᱣᱟ ᱨᱮᱱᱟᱜ ᱚᱯᱥᱮᱱ ᱠᱚ A ᱵᱟᱝ ᱥᱚᱦᱤᱭᱟ, R ᱥᱚᱦᱤᱭᱟ, B ᱨᱮ ᱢᱮᱱᱟᱜ ᱟᱠᱟᱫᱟ A ᱥᱚᱦᱤᱭᱟ, R ᱵᱟᱝ ᱥᱚᱦᱤᱭᱟ, C ᱨᱮ ᱢᱮᱱᱟᱜ ᱟᱠᱟᱫᱟ A ᱟᱨ R ᱵᱟᱱᱟᱨ ᱠᱟᱛᱷᱟ ᱜᱮ ᱥᱚᱦᱤᱭᱟ, D A R R ᱵᱟᱱᱟᱨ ᱠᱟᱛᱷᱟ ᱜᱮ ᱥᱚᱦᱤᱭᱟ᱾ ᱚᱯᱥᱮᱱ D ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ᱾ ᱤᱱᱟᱹ ᱯᱚᱨᱮ ᱠᱩᱠᱞᱤ ᱱᱟᱢᱵᱟᱨ ᱵᱚᱱ ᱧᱮᱞᱟ 12 ᱨᱮ, ᱮᱢ ᱟᱠᱟᱱ ᱯᱩᱛᱷᱤ ᱧᱩᱛᱩᱢ ᱟᱨ ᱚᱱᱚᱞᱤᱭᱟᱹ ᱧᱩᱛᱩᱢ ᱥᱚᱦᱤ ᱢᱤᱞᱟᱹᱣ ᱢᱮ᱾ ᱱᱚᱣᱟ ᱞᱮᱠᱟᱛᱮ A ᱨᱮ ᱢᱮᱱᱟᱜ ᱟᱠᱟᱫᱟ ᱫᱤᱜᱚᱢᱵᱚᱨ ᱦᱟᱸᱥᱫᱟ, B ᱨᱮ ᱢᱮᱱᱟᱜᱼᱟ ᱛᱮᱡᱽᱱᱟᱨᱟᱭᱚᱱ ᱢᱩᱨᱢᱩ, C ᱨᱮ ᱢᱮᱱᱟᱜᱼᱟ ᱞᱚᱠᱠᱷᱤᱱᱟᱨᱟᱭᱚᱱ ᱢᱩᱨᱢᱩ, ᱟᱨ D ᱨᱮ ᱦᱚᱨᱤᱦᱚᱨ ᱦᱟᱸᱥᱫᱟ᱾ ᱞᱤᱥᱴ ᱨᱮᱱᱟᱜ ᱡᱩᱫᱟᱹᱥᱤ ᱵᱟᱸᱫᱣᱟᱱ ᱞᱟᱛᱟᱨ, 3, 1, ᱜᱟᱞᱟᱝ ᱢᱟᱞᱟ, ᱡᱮᱨᱮᱫ ᱫᱤᱣᱦᱟᱹ᱾ ᱱᱚᱣᱟ ᱠᱚ ᱢᱩᱫᱽᱨᱮ ᱱᱚᱣᱟ ᱚᱠᱚᱭ ᱚᱱᱚᱞᱤᱭᱟᱹ ᱚᱞ ᱠᱟᱱᱟ? ᱱᱚᱣᱟ ᱞᱮᱠᱟᱛᱮ ᱵᱚᱱ ᱧᱮᱞᱟ, ᱫᱤᱜᱚᱢᱵᱚᱨ ᱦᱟᱸᱥᱫᱟ ᱦᱩᱭᱩᱜ ᱠᱟᱱᱟ ᱜᱟᱞᱟᱝ ᱢᱟᱞᱟ, ᱱᱚᱣᱟ ᱫᱚ ᱱᱚᱣᱟ ᱥᱟᱶᱛᱮ ᱢᱤᱞᱟᱹᱜ ᱠᱟᱱᱟ᱾ ᱛᱮᱡᱽᱱᱟᱨᱟᱭᱚᱱ ᱢᱩᱨᱢᱩ ᱫᱚ ᱦᱩᱭᱩᱜ ᱠᱟᱱᱟ, ᱛᱮᱡᱽᱱᱟᱨᱟᱭᱚᱱ ᱢᱩᱨᱢᱩ ᱫᱚ ᱦᱩᱭᱩᱜ ᱠᱟᱱᱟ ᱡᱩᱰᱟᱹᱥᱤ ᱢᱟᱸᱰᱣᱟ ᱞᱟᱛᱟᱨ᱾ ᱛᱟᱨᱯᱚᱨᱮ ᱢᱮᱱᱟᱜ ᱟᱠᱟᱫᱟ ᱞᱚᱠᱠᱷᱤᱱᱟᱨᱟᱭᱚᱱ ᱢᱩᱨᱢᱩ ᱫᱚ ᱦᱩᱭᱩᱜ ᱠᱟᱱᱟ, ᱞᱚᱠᱠᱷᱤᱱᱟᱨᱟᱭᱚᱱ ᱢᱩᱨᱢᱩ ᱫᱚ ᱦᱩᱭᱩᱜ ᱠᱟᱱᱟ ᱡᱮᱨᱮᱫ ᱫᱤᱣᱦᱟᱹ, ᱟᱨ ᱦᱚᱨᱤᱦᱚᱨ ᱦᱟᱸᱥᱫᱟ ᱫᱚ ᱦᱩᱭᱩᱜ ᱠᱟᱱᱟ 3, 1᱾ ᱱᱚᱣᱟ ᱞᱮᱠᱟᱛᱮ ᱥᱚᱦᱤ ᱢᱤᱞᱟᱹᱣ ᱢᱮᱱᱟᱜ ᱟᱠᱟᱫᱟ᱾ ᱱᱚᱣᱟ ᱫᱚ ᱱᱚᱣᱟᱴᱟᱜ ᱚᱯᱥᱮᱱ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱚᱯᱥᱮᱱ D ᱨᱮᱱᱟᱜ᱾ ᱤᱱᱟᱹ ᱯᱚᱨᱮ ᱠᱩᱠᱞᱤ ᱵᱚᱱ ᱧᱮᱞ ᱮᱫᱟ ᱡᱮ 13 ᱨᱮ ᱟᱫᱤᱛᱛᱚ ᱢᱤᱛᱨᱚ ᱢᱟᱹᱡᱷᱤ ᱵᱷᱟᱭᱟᱜ ᱢᱩᱬᱩᱫ ᱧᱩᱛᱩᱢ ᱫᱚ ᱪᱮᱫ ᱠᱟᱱᱟ? ᱟᱫᱤᱛᱛᱚ ᱢᱟᱹᱡᱷᱤ ᱵᱷᱟᱭ, ᱱᱚᱰᱮ ᱫᱚ ᱠᱟᱹᱴᱤᱡ ᱜᱳᱞᱢᱟᱞ ᱠᱟᱫᱟ, ᱟᱫᱤᱛᱛᱚ ᱢᱤᱛᱨᱚ ᱥᱟᱱᱛᱟᱞᱤ ᱦᱩᱭ ᱠᱚᱜᱼᱟ᱾ ᱦᱮᱸ, ᱨᱩᱯᱪᱟᱸᱫᱽ ᱢᱩᱨᱢᱩ, ᱜᱚᱦᱤᱨᱟᱢ ᱦᱮᱢᱵᱨᱚᱢ, ᱢᱚᱜᱚᱱ ᱦᱮᱢᱵᱨᱚᱢ, ᱥᱟᱢᱥᱚᱱ ᱦᱮᱢᱵᱨᱚᱢ, ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱥᱤ ᱨᱮᱱᱟᱜ ᱢᱚᱜᱚᱱ ᱦᱮᱢᱵᱨᱚᱢ᱾ ᱤᱱᱟᱹ ᱯᱚᱨᱮ ᱠᱩᱠᱞᱤ ᱱᱟᱢᱵᱟᱨ ᱤᱭᱟᱹ ᱨᱮᱵᱚᱱ ᱧᱮᱞᱟ, ᱥᱟᱱᱛᱟᱲ ᱯᱟᱹᱨᱥᱤ ᱥᱟᱶᱦᱮᱫ ᱯᱩᱛᱷᱤ ᱫᱚ ᱚᱠᱚᱭᱮ ᱚᱞ ᱟᱠᱟᱫᱟ? ᱢᱚᱱᱰᱚᱞ ᱦᱮᱢᱵᱨᱚᱢ, ᱠᱨᱤᱥᱱᱚ ᱪᱚᱱᱫᱨᱚ ᱴᱩᱰᱩ, ᱥᱭᱟᱢ ᱪᱚᱨᱚᱱ ᱴᱩᱰᱩ ᱟᱨ ᱜᱚᱱᱮᱥ ᱴᱷᱟᱹᱠᱩᱨ ᱦᱟᱸᱥᱫᱟ᱾ ᱥᱟᱱᱛᱟᱲᱤ ᱯᱟᱹᱨᱥᱤ ᱥᱟᱶᱦᱮᱫ ᱯᱩᱛᱷᱤ ᱫᱚ ᱚᱞ ᱟᱠᱟᱫᱟ ᱰᱚᱠᱴᱚᱨ ᱠᱨᱤᱥᱱᱚ ᱪᱚᱱᱫᱨᱚ ᱴᱩᱰᱩ ᱜᱚᱢᱠᱮ, ᱴᱩᱰᱩ ᱜᱚᱢᱠᱮ᱾ ᱱᱚᱣᱟ ᱚᱯᱥᱮᱱ ᱵᱤ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ, 15 ᱨᱮ, ᱯᱚᱦᱟ ᱫᱟᱨᱮ ᱨᱮᱱᱟᱜ ᱩᱢᱩᱞ ᱵᱟᱹᱱᱩᱜ, ᱵᱟᱹᱱᱩᱜ ᱪᱮᱦᱨᱟ ᱫᱚᱲᱛᱮ ᱦᱚᱲ ᱠᱚ ᱢᱚᱦᱟᱜᱼᱟ, ᱞᱟᱦᱟ ᱫᱟᱨᱮ ᱨᱮᱱᱟᱜ ᱪᱮᱦᱨᱟ ᱵᱟᱹᱱᱩᱜ ᱡᱤᱭᱟᱹᱲ ᱫᱚᱲᱛᱮ ᱦᱚᱲ ᱠᱚ ᱡᱤᱨᱟᱹᱜᱼᱟ᱾ ᱱᱚᱣᱟ ᱠᱟᱛᱷᱟ ᱫᱚ ᱢᱮᱱᱟᱜ ᱟᱠᱟᱫᱟ ᱵᱤᱨ ᱯᱟᱡᱟᱞ ᱜᱟᱭᱟᱱ ᱨᱮ, ᱠᱤᱨᱤᱧ ᱥᱤᱸᱫᱩᱨ ᱜᱟᱭᱟᱱ ᱨᱮ, ᱡᱩᱨᱤ ᱠᱟᱛᱤᱨ ᱜᱟᱭᱟᱱ ᱨᱮ ᱟᱨ ᱰᱮᱹᱨ ᱥᱤᱨᱡᱚᱱ ᱜᱟᱭᱟᱱ ᱨᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱥᱤ ᱨᱮᱱᱟᱜ ᱡᱩᱨᱤ ᱠᱟᱛᱤᱨ ᱜᱟᱭᱟᱱ ᱨᱮ ᱱᱚᱣᱟ ᱛᱷᱟᱨ ᱫᱚ ᱢᱮᱱᱟᱜ ᱟᱠᱟᱫᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ, ᱠᱩᱠᱞᱤ ᱱᱟᱢᱵᱟᱨ 16, ᱯᱚ, ᱯᱷᱚ, ᱵᱚ, ᱵᱷᱚ, ᱢᱚ ᱚᱠᱠᱷᱚᱨ ᱠᱚᱫᱚ ᱚᱠᱟ ᱴᱷᱟᱶ ᱨᱮᱱᱟᱜ ᱟᱲᱟᱝ ᱠᱟᱱᱟ? ᱱᱟᱹᱰᱨᱤ ᱴᱷᱟᱶ ᱨᱮᱱᱟᱜ ᱟᱲᱟᱝ ᱠᱟᱱᱟ, ᱰᱟᱴᱟ ᱴᱷᱟᱶ ᱨᱮᱱᱟᱜ ᱟᱲᱟᱝ ᱠᱟᱱᱟ, ᱛᱟᱹᱨᱩ ᱴᱷᱟᱶ ᱨᱮᱱᱟᱜ ᱟᱲᱟᱝ ᱠᱟᱱᱟ ᱟᱨ ᱞᱩᱴᱤ ᱴᱷᱟᱶ ᱨᱮᱱᱟᱜ ᱟᱲᱟᱝ ᱠᱟᱱᱟ᱾ ᱱᱚᱣᱟ ᱠᱚᱫᱚ ᱚᱯᱥᱮᱱ ᱱᱟᱢᱵᱟᱨ ᱰᱤ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱞᱩᱴᱤ ᱴᱷᱟᱶ ᱨᱮᱱᱟᱜ ᱟᱲᱟᱝ ᱠᱟᱱᱟ ᱱᱚᱣᱟ ᱠᱚᱫᱚ, ᱯᱚ, ᱯᱷᱚ, ᱵᱚ, ᱵᱷᱚ ᱫᱚ ᱱᱚᱣᱟ ᱞᱩᱴᱤ ᱴᱷᱟᱶ ᱨᱮᱱᱟᱜ ᱟᱲᱟᱝ ᱠᱟᱱᱟ᱾ ᱚᱱᱟ ᱞᱮᱠᱟᱛᱮ ᱰᱤ ᱚᱯᱥᱮᱱ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱠᱩᱠᱞᱤ ᱱᱟᱢᱵᱟᱨ 17 ᱨᱮ ᱢᱮᱱᱟᱜ ᱠᱟᱫᱟ, ᱥᱟᱱᱛᱟᱲᱤ ᱯᱟᱹᱨᱥᱤ ᱠᱟᱛᱷᱟ ᱨᱮ ᱡᱚᱢ ᱠᱮᱫᱟᱭ ᱫᱚ ᱵᱮᱱᱟᱣ ᱟᱠᱟᱱᱟ ᱚᱠᱟ ᱞᱮᱠᱟᱛᱮ? ᱡᱚᱢ ᱠᱮᱫ ᱟ ᱟᱹᱧ ᱤᱧᱚ, ᱡᱚᱢ ᱠᱮ ᱫᱟᱹᱧ, ᱡᱚᱢ ᱠᱮᱫ ᱤᱧ, ᱡᱚᱢ ᱠᱮᱫ ᱫᱟᱹᱧ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱮ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱱᱚᱣᱟ ᱞᱮᱠᱟᱛᱮ ᱚᱯᱥᱮᱱ ᱮ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ᱾ ᱱᱤᱭᱟᱹ ᱯᱟᱨᱚᱢ ᱵᱚᱱ ᱧᱮᱞ ᱮᱫᱟ ᱡᱮ ᱵᱟᱹᱞᱴᱤ ᱥᱟᱵᱟᱫ ᱫᱚ ᱚᱠᱟ ᱯᱟᱹᱨᱥᱤ ᱨᱮ ᱢᱮᱱᱟᱜ ᱟᱠᱟᱫᱟ? ᱪᱤᱱᱟ ᱛᱤᱵᱵᱚᱛᱤ ᱯᱟᱹᱨᱥᱤ, ᱯᱚᱨᱛᱩᱜᱟᱞᱤ ᱯᱟᱹᱨᱥᱤ, ᱤᱝᱨᱮᱡᱤ ᱯᱟᱹᱨᱥᱤ ᱟᱨ ᱯᱷᱚᱨᱟᱥᱤ ᱯᱟᱹᱨᱥᱤ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱯᱚᱨᱛᱩᱜᱟᱞᱤ ᱯᱟᱹᱨᱥᱤ ᱨᱮᱱᱟᱜ ᱥᱟᱵᱟᱫ ᱠᱟᱱᱟ᱾ ᱤᱱᱟᱹ ᱯᱚᱨᱮ ᱦᱩᱭᱩᱜ ᱠᱟᱱᱟ ᱠᱩᱠᱞᱤ ᱱᱟᱢᱵᱟᱨ, ᱫᱩᱞᱟᱹᱲᱤᱭᱟᱹ ᱨᱮᱭᱟᱜ ᱢᱩᱬᱩᱫ ᱥᱟᱵᱟᱫ ᱫᱚ ᱪᱮᱫ ᱠᱟᱱᱟ ᱥᱮ ᱚᱠᱟ ᱠᱟᱱᱟ? ᱫᱩᱞᱟᱹ, ᱫᱩᱞ, ᱫᱩᱞ, ᱫᱩ, ᱫᱩᱞ ᱟᱨ ᱫᱩᱞᱟᱹᱲ᱾ ᱱᱚᱣᱟ ᱨᱮᱱᱟᱜ ᱥᱟᱵᱟᱫ ᱫᱚ ᱦᱩᱭᱩᱜ ᱠᱟᱱᱟ ᱫᱩᱞᱟᱹᱲ ᱦᱩᱭᱩᱜ ᱠᱟᱱᱟ ᱥᱟᱯᱟᱵ, ᱦᱮᱸ, ᱫᱩᱞᱟᱹᱲᱤᱭᱟᱹ ᱨᱮᱭᱟᱜ ᱢᱩᱞ ᱥᱟᱵᱟᱫ ᱪᱮᱫ ᱫᱷᱟᱹᱛᱩ ᱫᱚ ᱠᱟᱱᱟ? ᱟᱫᱚ ᱫᱩᱞᱟᱹᱲ ᱦᱩᱭᱩᱜ ᱠᱟᱱᱟ ᱢᱩᱞ ᱥᱟᱵᱟᱫ ᱨᱮᱭᱟᱜ ᱫᱷᱟᱹᱛᱩ ᱠᱟᱱᱟ᱾ ᱤᱱᱟᱹ ᱯᱚᱨᱮ ᱠᱩᱠᱞᱤ ᱱᱚᱢᱵᱚᱨ 20 ᱨᱮ, ᱦᱚᱲ ᱥᱟᱶᱦᱮᱫ, ᱦᱚᱲ ᱥᱟᱶᱛᱟ ᱨᱮ ᱠᱚᱭᱰᱟ ᱠᱷᱩᱸᱴ ᱫᱚ ᱚᱠᱟ ᱯᱟᱹᱨᱤᱥ ᱨᱮᱱ ᱦᱚᱲ ᱦᱚᱯᱚᱱ ᱠᱚ ᱚᱞ ᱟᱠᱟᱫᱟ? ᱦᱮᱢᱵᱨᱚᱢ, ᱪᱚᱬᱮ, ᱠᱤᱥᱠᱩ, ᱢᱩᱨᱢᱩ᱾ ᱱᱚᱣᱟ ᱨᱮᱱᱟᱜ ᱥᱚᱦᱤ ᱞᱟᱹᱱᱟᱹᱭ ᱫᱚ ᱦᱩᱭᱩᱜ ᱠᱟᱱᱟ ᱠᱤᱥᱠᱩ, ᱚᱯᱥᱮᱱ ᱱᱟᱢᱵᱟᱨ C ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱦᱚᱲ ᱥᱟᱶᱛᱟ ᱨᱮ ᱠᱚᱭᱰᱟ ᱠᱷᱩᱸᱴ ᱫᱚ ᱚᱠᱟ ᱯᱟᱹᱨᱥᱤ ᱨᱮᱱ ᱦᱚᱲ ᱦᱚᱯᱚᱱ ᱠᱚ ᱚᱞ ᱟᱠᱟᱫᱟ? ᱠᱤᱥᱠᱩ ᱯᱟᱹᱨᱥᱤ ᱨᱮᱱ ᱦᱚᱲ ᱦᱚᱯᱚᱱ ᱠᱚ ᱚᱞ ᱟᱠᱟᱫᱟ᱾ ᱢᱟ ᱮᱱᱠᱷᱟᱱ ᱱᱚᱰᱮ ᱜᱮ ᱛᱮᱦᱮᱧᱟᱜ ᱠᱩᱠᱞᱤ ᱫᱚ, ᱴᱚᱯ 20 ᱠᱩᱠᱞᱤ ᱛᱮᱞᱟ ᱟᱠᱷᱲᱟ ᱱᱚᱰᱮ ᱜᱮ ᱢᱩᱪᱟᱹᱫ ᱫᱟᱹᱧ᱾ ᱟᱨ ᱛᱟᱭᱚᱢ ᱴᱚᱯ 20 ᱠᱩᱠᱞᱤ ᱟᱠᱷᱲᱟ ᱨᱮᱵᱚᱱ ᱧᱟᱯᱟᱢᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ ᱮᱵᱚᱝ